ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱢᱤᱫ ᱩᱪᱷᱟᱹᱱ ᱟᱹᱜᱩ ᱠᱟᱛᱮᱧ ᱦᱮᱡ ᱟᱠᱟᱱᱟ ᱟᱨ ᱢᱤᱫᱴᱟᱝ ᱱᱳᱴᱤᱥ ᱞᱮᱠᱟ ᱦᱚᱸᱯᱮ ᱵᱟᱲᱟᱭ ᱫᱟᱲᱮᱭᱟᱜ ᱛᱟᱵᱚᱱᱟ᱾ ᱟᱨ ᱚᱱᱟ ᱱᱳᱴᱤᱥ ᱥᱮ ᱩᱪᱷᱟᱹᱱ ᱫᱚ ᱦᱩᱭᱩᱜ ᱠᱟᱱᱟ ᱠᱤ ᱡᱟᱦᱟᱸ ᱵᱟᱦᱨᱟᱜᱚᱲᱟ ᱯᱨᱤᱢᱤᱭᱟᱨ ᱞᱤᱜᱽ ᱢᱮᱱᱫᱚ ᱵᱟᱦᱨᱟᱜᱚᱲᱟ ᱪᱟᱢᱯᱤᱭᱟᱱᱥ ᱞᱤᱜᱽ ᱯᱷᱩᱴᱵᱚᱞ ᱵᱟᱠᱷᱨᱟ ᱡᱟᱦᱟᱸ ᱞᱤᱜᱽ ᱴᱩᱨᱱᱟᱢᱮᱱᱴ ᱫᱚ ᱵᱟᱝᱜᱮ, ᱞᱤᱜᱽ ᱠᱷᱮᱞ ᱡᱟᱦᱟᱸ ᱫᱚᱦᱚ ᱦᱩᱭ ᱠᱟᱱᱟ, ᱚᱱᱟ ᱴᱩᱨᱱᱟᱢᱮᱱᱴ ᱥᱮ ᱞᱤᱜᱽ ᱨᱮ ᱡᱟᱦᱟᱸ ᱪᱷᱚᱴᱤ ᱳᱱᱟᱨ ᱨᱮᱭᱟᱜ ᱠᱟᱛᱷᱟ ᱦᱩᱭ ᱠᱟᱱ ᱛᱟᱦᱮᱸᱫ, ᱚᱱᱟ ᱪᱷᱚᱴᱤ ᱳᱱᱟᱨ ᱵᱟᱠᱚ ᱧᱟᱢᱚᱜ ᱠᱟᱱᱟ᱾ ᱟᱨ ᱢᱟ ᱟᱯᱮ ᱠᱚ ᱴᱷᱮᱱ ᱱᱚᱣᱟ ᱟᱨᱫᱟᱥ ᱥᱮ ᱱᱮᱦᱚᱨ ᱛᱟᱦᱮᱱ ᱠᱟᱱᱟ, ᱢᱟ ᱡᱟᱦᱟᱸᱭ ᱠᱚ ᱡᱩᱫᱤ ᱳᱱᱟᱨ ᱨᱮᱭᱟᱜ ᱤᱱᱴᱟᱨᱮᱥᱴ ᱢᱮᱱᱟᱜ ᱛᱟᱯᱮᱭᱟ, ᱢᱮᱱᱫᱚ ᱴᱤᱢ ᱨᱤᱱ ᱢᱟᱹᱞᱤᱠ ᱵᱮᱱᱟᱣ ᱨᱮᱭᱟᱜ ᱥᱮ ᱴᱤᱢ ᱦᱟᱛᱟᱣ ᱨᱮᱭᱟᱜ ᱛᱟᱵᱚᱱ ᱩᱭᱦᱟᱹᱨ ᱢᱮᱱᱟᱜᱼᱟ, ᱥᱮ ᱱᱚᱝᱠᱟᱱ ᱦᱚᱲ ᱠᱚᱴᱷᱮᱱ ᱠᱷᱚᱵᱚᱨ ᱯᱟᱥᱱᱟᱣ ᱯᱮ, ᱡᱟᱦᱟᱸᱭ ᱫᱚ ᱵᱟᱦᱨᱟᱜᱚᱲᱟ ᱪᱟᱢᱯᱤᱭᱟᱱᱥ ᱞᱤᱜᱽ ᱨᱮ, ᱯᱷᱩᱴᱵᱚᱞ ᱞᱤᱜᱽ ᱨᱮ, ᱱᱚᱣᱟ ᱵᱟᱦᱨᱟᱜᱚᱲᱟ, ᱪᱟᱠᱩᱞᱤᱭᱟᱹ ᱟᱨ ᱜᱚᱲᱟᱵᱟᱱᱫᱟ ᱯᱟᱦᱴᱟ ᱥᱮᱫ ᱨᱮᱱ ᱡᱟᱦᱟᱸᱭ ᱜᱮ ᱤᱱᱴᱟᱨᱮᱥᱴᱮᱰ, ᱢᱮᱱᱫᱚ ᱡᱟᱦᱟᱸᱭ ᱤᱪᱪᱷᱟᱹ ᱢᱮᱱᱟᱜ ᱦᱚᱲ ᱴᱷᱮᱱ ᱱᱚᱣᱟ ᱠᱷᱚᱵᱚᱨ ᱯᱟᱥᱱᱟᱣ ᱯᱮ, ᱡᱟᱦᱟᱸᱭ ᱫᱚ ᱱᱚᱣᱟ ᱴᱤᱢ ᱫᱚ, ᱢᱟᱱᱮ, ᱯᱞᱮᱭᱟᱨ ᱢᱟᱠᱚ ᱦᱩᱭ ᱠᱟᱱᱟ ᱟᱹᱰᱤ ᱰᱷᱮᱨ ᱜᱮ, 150 ᱴᱤ ᱞᱟᱜᱽᱵᱷᱟᱜᱽ ᱯᱞᱮᱭᱟᱨ ᱠᱚ ᱦᱩᱭ ᱠᱟᱱᱟ᱾ ᱛᱚ ᱩᱱᱠᱩ ᱵᱟᱠᱷᱨᱟ ᱴᱤᱢ ᱦᱟᱸᱜ ᱵᱟᱠᱚ ᱧᱟᱢᱚᱜ ᱠᱟᱱᱟ᱾ ᱛᱚ ᱟᱨ ᱵᱟᱨᱭᱟ ᱴᱤᱢ ᱵᱟᱹᱠᱤ ᱢᱮᱱᱟᱜᱼᱟ᱾ ᱛᱚ ᱡᱟᱦᱟᱸᱭ ᱜᱮ ᱢᱟ ᱟᱯᱮ ᱴᱷᱮᱱ ᱟᱨᱫᱟᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ, ᱱᱚᱣᱟ ᱯᱟᱥᱱᱟᱣ ᱯᱮ ᱛᱟᱵᱚᱱ᱾ ᱟᱨ ᱱᱚᱣᱟ ᱪᱟᱢᱯᱤᱭᱟᱱᱥ ᱞᱤᱜᱽ ᱨᱮᱭᱟᱜ ᱰᱮᱴ ᱦᱚᱸ ᱥᱮᱴᱮᱨᱚᱜ ᱠᱟᱱᱟ, ᱚᱱᱟ ᱞᱟᱦᱟᱨᱮ ᱱᱚᱣᱟ ᱠᱟᱹᱢᱤ ᱦᱚᱨᱟ ᱠᱚ ᱛᱚᱨᱟᱣ ᱦᱩᱭᱩᱜᱼᱟ᱾ ᱟᱨ ᱚᱠᱥᱚᱱ ᱠᱚ ᱵᱟᱹᱠᱤ ᱢᱮᱱᱟᱜᱼᱟ, ᱟᱹᱰᱤ ᱜᱟᱱ ᱠᱟᱹᱢᱤ ᱦᱚᱨᱟ ᱢᱮᱱᱟᱜᱼᱟ᱾ ᱛᱚ ᱢᱟ ᱟᱯᱮ ᱴᱷᱮᱱ ᱱᱮᱦᱚᱨ ᱥᱮ ᱟᱨᱫᱟᱥ ᱛᱟᱦᱮᱱ ᱠᱟᱱᱟ, ᱡᱟᱦᱟᱸ ᱛᱤᱱᱟᱹᱜ ᱯᱷᱩᱴᱵᱚᱞ ᱧᱮᱧᱮᱞᱤᱭᱟᱹ ᱫᱩᱞᱟᱹᱲᱤᱭᱟᱹ ᱵᱚᱭᱦᱟ ᱠᱚᱯᱮ ᱧᱮᱞᱮᱜᱼᱟ ᱛᱟᱵᱚᱱ, ᱢᱟ ᱡᱚᱛᱚ ᱠᱚ ᱡᱚᱛᱚ ᱠᱚᱛᱮ ᱛᱟᱵᱚᱱ ᱢᱟ ᱴᱤᱢ ᱳᱱᱟᱨ ᱥᱮ ᱴᱤᱢ ᱨᱮᱱ ᱢᱟᱹᱞᱤᱠ ᱵᱚ ᱯᱟᱸᱡᱟ ᱠᱚᱣᱟ ᱥᱮ ᱴᱤᱢ ᱦᱟᱛᱟᱣ ᱞᱟᱹᱜᱤᱫ ᱦᱚᱲ ᱵᱚ ᱯᱟᱸᱡᱟ ᱠᱚᱣᱟ᱾ ᱥᱟᱱᱟᱢ ᱠᱚ ᱢᱩᱪᱟᱹᱫ ᱨᱮ ᱡᱚᱦᱟᱨ᱾